ᱠᱮᱱᱥᱟᱨ ᱫᱚ ᱮᱢᱚᱱ ᱢᱤᱫᱴᱟᱝ ᱨᱳᱜᱽ ᱠᱟᱱᱟ, ᱡᱟᱦᱟᱸᱭ ᱠᱚᱣᱟᱜ ᱯᱷᱮᱢᱮᱞᱤ ᱨᱮ ᱵᱚᱞᱚᱱᱟ, ᱦᱮᱸᱫᱮ ᱨᱤᱢᱤᱞ ᱜᱩᱨᱞᱟᱹ ᱞᱮᱠᱟ ᱠᱚ ᱟᱹᱭᱠᱟᱹᱣᱟ, ᱟᱨ ᱡᱟᱦᱟᱸᱭᱟᱜ ᱦᱩᱭᱩᱜᱼᱟ, ᱩᱱᱤ ᱫᱚ ᱰᱮᱛᱷ ᱛᱷᱨᱮᱴ ᱠᱚ ᱮᱢᱟᱫᱮ ᱞᱮᱠᱟᱭ ᱵᱩᱡᱷᱟᱹᱣᱟᱭ᱾ ᱢᱮᱱᱠᱷᱟᱱ ᱜᱟᱛᱮ ᱠᱚ, ᱥᱮᱫᱟᱭ ᱠᱷᱚᱱ ᱫᱚ ᱱᱮᱛᱟᱨ ᱫᱚ ᱢᱮᱰᱤᱠᱮᱞ ᱥᱟᱭᱮᱱᱥ ᱨᱮ ᱟᱭᱢᱟ ᱤᱢᱯᱨᱩᱵᱷᱢᱮᱱᱴ ᱦᱩᱭ ᱠᱟᱱᱟ᱾ ᱫᱤᱱ ᱫᱤᱱ ᱛᱮ ᱟᱨᱦᱚᱸ ᱨᱤᱥᱟᱨᱪ ᱪᱟᱞᱟᱜ ᱠᱟᱱᱟ ᱟᱨ ᱥᱟᱱᱟᱢ ᱞᱮᱠᱟᱱ ᱨᱳᱜᱽ ᱟᱡᱟᱨ ᱨᱮᱱᱟᱜ ᱨᱟᱱ ᱢᱩᱨᱜᱟᱹᱱ ᱠᱚᱦᱚᱸ ᱚᱰᱚᱠ ᱪᱟᱞᱟᱜ ᱠᱟᱱᱟ᱾ ᱚᱱᱟᱛᱮ ᱠᱮᱱᱥᱟᱨ ᱫᱚ ᱟᱞᱚᱯᱮ ᱵᱚᱛᱚᱨᱚᱜᱼᱟ᱾ ᱱᱮᱛᱟᱨ ᱫᱚ ᱱᱚᱣᱟ ᱨᱮᱱᱟᱜ ᱦᱚᱸ ᱯᱨᱚᱯᱟᱨ ᱴᱨᱤᱴᱢᱮᱱᱴ ᱦᱩᱭᱩᱜ ᱠᱟᱱᱟ ᱤᱱᱰᱤᱭᱟ ᱨᱮᱱᱟᱜ ᱟᱭᱢᱟ ᱦᱚᱥᱯᱤᱴᱟᱞ ᱨᱮᱜᱮ᱾ ᱛᱮᱦᱮᱧ ᱱᱚᱣᱟ ᱵᱷᱤᱰᱤᱭᱳ ᱨᱤᱧ ᱢᱮᱛᱟ ᱯᱮᱭᱟ ᱵᱷᱟᱨᱚᱛ ᱫᱤᱥᱚᱢ ᱨᱮᱱᱟᱜ ᱴᱚᱯ 3 ᱢᱩᱫᱽ ᱨᱮ ᱢᱮᱱᱟᱜ ᱟᱠᱟᱫ medical college and hospital Christian Medical College Vellore ᱨᱮ ᱟᱢ ᱪᱤᱠᱟᱹ ᱞᱮᱠᱟᱛᱮ ᱠᱮᱱᱥᱟᱨ ᱴᱨᱤᱴᱢᱮᱱᱴ ᱮᱢ ᱠᱚᱨᱟᱣ ᱠᱟᱛᱮ ᱱᱟᱯᱟᱭᱮᱢ ᱛᱟᱦᱮᱱᱟ᱾ ᱚᱱᱟ ᱞᱟᱦᱟ ᱵᱟᱲᱟᱭ ᱦᱩᱭᱩᱜ ᱛᱟᱵᱚᱱᱟ ᱠᱮᱱᱥᱟᱨ ᱫᱚ ᱪᱮᱫ ᱠᱟᱱᱟ ᱟᱨ ᱪᱮᱫᱟᱜ ᱦᱩᱭᱩᱜᱼᱟ᱾ ᱠᱮᱱᱥᱟᱨ ᱫᱚ ᱮᱢᱚᱱ ᱢᱤᱫᱴᱟᱝ ᱟᱡᱟᱨ ᱠᱟᱱᱟ, in which abnormal cells grow uncontrollably and spread to other parts of the body. ᱢᱤᱫ ᱠᱟᱛᱷᱟ ᱛᱤᱧ ᱞᱟᱹᱭ ᱞᱮᱱᱠᱷᱟᱱ, ᱚᱛᱤᱨᱤᱠᱛᱚ ᱠᱳᱥ ᱵᱤᱵᱷᱟᱡᱚᱱ᱾ ᱟᱨ ᱱᱚᱣᱟ ᱫᱚ ᱟᱢᱟᱜ ᱵᱚᱰᱤ ᱨᱮᱱᱟᱜ ᱟᱭᱢᱟ ᱡᱟᱭᱜᱟ ᱨᱮᱜᱮ ᱦᱩᱭ ᱫᱟᱲᱮᱭᱟᱜᱼᱟ᱾ ᱥᱤᱭᱳᱨ ᱠᱟᱛᱮ ᱫᱚ ᱞᱟᱹᱭ ᱵᱟᱝ ᱜᱟᱱᱚᱜᱼᱟ ᱡᱮ ᱱᱚᱸᱰᱮ ᱦᱩᱭᱩᱜᱼᱟ ᱥᱮ ᱦᱟᱸᱰᱮ ᱦᱩᱭᱩᱜᱼᱟ᱾ ᱠᱤᱪᱷᱩᱜᱟᱱ ᱠᱮᱱᱥᱟᱨ ᱰᱤᱯᱟᱨᱴᱢᱮᱱᱴ ᱨᱮᱱᱟᱜ ᱧᱩᱛᱩᱢ ᱠᱚᱫᱚ ᱦᱩᱭᱩᱜ ᱠᱟᱱᱟ, ᱯᱷᱟᱨᱥᱴ, ᱢᱮᱰᱤᱠᱮᱞ ᱚᱱᱠᱳᱞᱚᱡᱤ᱾ ᱱᱩᱠᱩ ᱰᱚᱠᱴᱚᱨ ᱠᱚᱫᱚ ᱠᱮᱢᱳᱛᱷᱮᱨᱟᱯᱤ, ᱤᱢᱤᱭᱩᱱᱳᱛᱷᱮᱨᱟᱯᱤ ᱨᱮᱱ ᱮᱠᱥᱯᱟᱨᱴ ᱠᱟᱱᱟ ᱠᱚ᱾ ᱥᱮᱠᱮᱱᱰ ᱫᱚ ᱨᱮᱰᱤᱭᱮᱥᱚᱱ ᱚᱱᱠᱳᱞᱚᱡᱤ᱾ ᱱᱩᱠᱩ ᱰᱚᱠᱴᱚᱨ ᱠᱚᱫᱚ ᱨᱮᱰᱤᱭᱮᱥᱚᱱ ᱛᱷᱮᱨᱟᱯᱤ, ᱢᱮᱱᱫᱚ ᱮᱠᱥᱨᱮᱥ, ᱯᱨᱳᱴᱚᱱᱥ ᱮᱢᱟᱱ ᱠᱚ ᱤᱭᱩᱡᱽ ᱠᱟᱛᱮ ᱴᱨᱤᱴᱢᱮᱱᱴ ᱠᱚ ᱠᱚᱨᱟᱣᱟ᱾ ᱛᱷᱟᱨᱰ ᱫᱚ ᱦᱮᱢᱟᱴᱳᱞᱚᱡᱤ ᱚᱱᱠᱳᱞᱚᱡᱤ᱾ ᱱᱩᱠᱩ ᱠᱚᱫᱚ ᱵᱞᱟᱰ ᱠᱮᱱᱥᱟᱨ ᱨᱤᱞᱮᱴᱮᱰ ᱨᱮᱱ ᱰᱚᱠᱴᱚᱨ ᱠᱟᱱᱟ ᱠᱚ᱾ ᱯᱷᱳᱨᱛᱷ ᱫᱚ ᱜᱟᱭᱱᱳᱞᱚᱡᱤᱠ ᱚᱱᱠᱳᱞᱚᱡᱤ᱾ ᱱᱩᱠᱩ ᱰᱤᱯᱟᱨᱴᱢᱮᱱᱴ ᱨᱮᱱ ᱰᱚᱠᱴᱚᱨ ᱠᱚᱫᱚ female reproductive cancer such as ovarian, cervical and uterine cancer ᱮᱢᱟᱱ ᱠᱚᱠᱚ ᱧᱮᱞᱟ᱾ ᱱᱩᱠᱩ ᱵᱮᱜᱚᱨ ᱦᱚᱸ ᱟᱭᱢᱟ ᱰᱤᱯᱟᱨᱴᱢᱮᱱᱴ ᱢᱮᱱᱟᱜ ᱟᱠᱟᱫᱟ, ᱡᱮᱞᱮᱠᱟ pediatric oncology, neuro oncology, urologic oncology ᱮᱢᱟᱱ ᱠᱚ᱾ ᱱᱤᱛᱚᱜ ᱫᱚᱵᱚᱱ ᱵᱟᱰᱟᱭ ᱞᱮᱜᱮ ᱵᱷᱮᱞᱳᱨ CMC hospital ᱨᱮ ᱪᱤᱠᱟᱹ ᱞᱮᱠᱟᱛᱮ ᱠᱮᱱᱥᱟᱨ ᱴᱨᱤᱴᱢᱮᱱᱴ ᱵᱚᱱ ᱠᱚᱨᱟᱣ ᱫᱟᱲᱮᱭᱟᱜᱼᱟ ᱟᱨ ᱛᱤᱱᱟᱹᱜ ᱠᱟᱹᱣᱰᱤ ᱠᱷᱚᱨᱪᱟᱜᱼᱟ᱾ ᱡᱚᱛᱚᱣᱟᱜ ᱜᱮ ᱰᱤᱴᱮᱞᱥ ᱛᱤᱧ ᱢᱮᱛᱟ ᱯᱮᱭᱟ᱾ ᱯᱳᱭᱞᱳ ᱠᱟᱹᱢᱤ ᱫᱚ ᱦᱩᱭᱩᱜ ᱠᱟᱱ ᱛᱟᱵᱚᱱᱟ, ᱚᱲᱟᱜ ᱠᱷᱚᱱ ᱜᱮ ᱨᱮᱰᱤᱭᱮᱥᱚᱱ ᱰᱚᱠᱴᱚᱨ, ᱢᱮᱱᱫᱚ ᱵᱷᱮᱞᱳᱨ CMC hospital ᱨᱮᱱ ᱨᱮᱰᱤᱭᱮᱥᱚᱱ ᱰᱚᱠᱴᱚᱨ ᱠᱚᱣᱟᱜ ᱮᱯᱚᱭᱮᱱᱴᱢᱮᱱᱴ ᱵᱩᱠ ᱦᱩᱭᱩᱜ ᱛᱟᱵᱚᱱᱟ᱾ ᱱᱚᱰᱮ ᱵᱟᱨ ᱞᱮᱠᱟᱱ ᱰᱚᱠᱴᱚᱨ ᱢᱮᱱᱟᱜ ᱠᱚᱣᱟ, ᱢᱤᱫ ᱟᱱ ᱫᱚ private doctor means senior doctor ᱟᱨ ᱢᱤᱫ ᱟᱱ ᱫᱚ general doctor means junior doctor᱾ ᱡᱷᱚᱛᱚ ᱰᱤᱯᱟᱨᱴᱢᱮᱱᱴ ᱨᱮᱜᱮ ᱥᱮᱢ᱾ ᱯᱨᱟᱭᱵᱷᱮᱴ ᱰᱚᱠᱴᱚᱨ ᱠᱚᱣᱟᱜ ᱵᱷᱤᱡᱤᱴ ᱫᱚ ᱦᱩᱭᱩᱜ ᱠᱟᱱᱟ ᱯᱷᱟᱥᱴ ᱴᱟᱭᱤᱢ 900 ᱟᱨ ᱡᱮᱱᱟᱨᱮᱞ ᱰᱚᱠᱴᱚᱨ ᱠᱚᱣᱟᱜ ᱵᱷᱤᱡᱤᱴ ᱫᱚ ᱯᱷᱟᱥᱴ ᱴᱟᱭᱤᱢ 300 ᱚᱱᱞᱤ᱾ ᱛᱟᱭᱚᱢ ᱛᱮ ᱵᱷᱤᱡᱤᱴ ᱨᱮᱱᱟᱜ ᱯᱷᱤ ᱦᱚᱸ ᱠᱚᱢᱚᱜᱼᱟ᱾ ᱯᱨᱟᱭᱵᱷᱮᱴ ᱰᱚᱠᱴᱚᱨ ᱠᱚᱣᱟᱜ ᱮᱯᱚᱭᱮᱱᱴᱢᱮᱱᱴ ᱫᱚ 2-3 ᱪᱟᱸᱫᱚ ᱞᱟᱦᱟ ᱵᱩᱠ ᱦᱩᱭᱩᱜᱼᱟ ᱟᱨ ᱡᱮᱱᱟᱨᱮᱞ ᱰᱚᱠᱴᱚᱨ ᱠᱚᱫᱚ ᱚᱞ ᱴᱟᱭᱤᱢ ᱮᱵᱮᱞᱮᱵᱮᱞ ᱜᱮᱠᱚ ᱛᱟᱦᱮᱱᱟ᱾ ᱡᱟᱦᱟᱸᱭ ᱠᱚ ᱚᱱᱞᱟᱭᱤᱱ ᱛᱮ ᱮᱯᱚᱭᱮᱱᱴᱢᱮᱱᱴ ᱵᱟᱝ ᱯᱮ ᱫᱟᱲᱮᱭᱟᱜᱼᱟ ᱥᱮ ᱵᱟᱝ ᱯᱮ ᱦᱟᱛᱟᱣ ᱫᱟᱲᱮᱭᱟᱜᱼᱟ, ᱩᱱᱠᱩ ᱠᱚᱫᱚ ᱦᱚᱥᱯᱤᱴᱟᱞ ᱨᱮ ᱰᱟᱭᱨᱮᱠᱴᱞᱤ ᱦᱮᱡ ᱠᱟᱛᱮ ᱜᱮ ᱮᱯᱚᱭᱮᱱᱴᱢᱮᱱᱴ ᱵᱩᱠ ᱜᱟᱱᱚᱜᱼᱟ᱾ ᱮᱯᱚᱭᱮᱱᱴᱢᱮᱱᱴ ᱵᱩᱠ ᱛᱟᱭᱚᱢ ISSCC building ᱨᱮᱱᱟᱜ ᱜᱨᱟᱣᱩᱱᱰ ᱯᱷᱞᱳᱨ ᱨᱮ ᱥᱮᱱ ᱠᱟᱛᱮ ᱱᱚᱝᱠᱟᱱ ᱦᱚᱥᱯᱤᱴᱟᱞ ᱠᱟᱨᱰ ᱵᱮᱱᱟᱣ ᱦᱩᱭᱩᱜ ᱛᱟᱯᱮᱭᱟ᱾ ᱱᱚᱣᱟ ᱵᱮᱱᱟᱣ ᱞᱟᱹᱜᱤᱫ ᱠᱳᱱᱳ ᱠᱟᱹᱣᱰᱤ ᱵᱟᱝ ᱞᱟᱜᱟᱜᱼᱟ᱾ ᱡᱟᱦᱟᱸ ᱞᱮᱠᱟᱱ ᱨᱳᱜᱽ ᱟᱡᱟᱨ ᱨᱮᱱᱟᱜ ᱴᱨᱤᱴᱢᱮᱱᱴ ᱜᱮᱢ ᱠᱚᱨᱟᱣᱟ, ᱦᱚᱥᱯᱤᱴᱟᱞ ᱠᱟᱨᱰ ᱫᱚ ᱵᱮᱱᱟᱣ ᱛᱮᱜᱮ ᱦᱩᱭ ᱟᱢᱟ᱾ ᱪᱮᱫᱟᱜ ᱥᱮ ᱱᱚᱣᱟ ᱨᱮᱜᱮ ᱟᱢᱟᱜ ᱰᱤᱴᱮᱞᱥ ᱠᱚ ᱛᱟᱦᱮᱱᱟ, ᱪᱮᱫ ᱨᱳᱜᱽ ᱦᱩᱭ ᱠᱟᱱ ᱛᱟᱢᱟ, ᱚᱠᱚᱭ ᱰᱚᱠᱴᱚᱨᱮ ᱴᱨᱤᱴᱢᱮᱱᱴ ᱮᱫ ᱢᱮᱭᱟ, ᱪᱮᱫ ᱨᱟᱱ ᱠᱚ ᱮᱢᱟᱢ ᱠᱟᱱᱟ᱾ ᱯᱮᱥᱮᱱᱴ ᱰᱤᱯᱟᱨᱴᱢᱮᱱᱴ ᱨᱮᱱ ᱠᱤᱪᱷᱩᱜᱟᱱ ᱯᱨᱟᱭᱵᱷᱮᱴ ᱰᱚᱠᱴᱚᱨ ᱠᱚᱣᱟᱜ ᱧᱩᱛᱩᱢ ᱠᱚᱫᱚ ᱦᱩᱭᱩᱜ ᱠᱟᱱᱟ ᱛᱷᱚᱢᱟᱥ ᱥᱮᱢᱩᱭᱮᱞ ᱨᱮᱢ, ᱱᱤᱱᱩ ᱚᱞᱤᱵᱷᱟᱨ ᱡᱚᱱ, ᱢᱟᱱᱩ ᱢᱮᱛᱷᱩᱭᱮ, ᱥᱩᱵᱷᱟᱥᱤᱱᱤ ᱡᱚᱱ, ᱥᱟᱭᱢᱚᱱ ᱯᱨᱚᱫᱤᱯ, ᱯᱟᱵᱷᱟᱢᱟᱱᱤ ᱮᱢᱟᱱ ᱠᱚ᱾ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱠᱮᱱᱥᱟᱨ ᱴᱨᱤᱴᱢᱮᱱᱴ ᱫᱚ ᱡᱷᱚᱛᱚ ᱜᱮ ᱠᱚᱢ ᱵᱮᱥᱤ ᱵᱚᱱ ᱵᱟᱲᱟᱭᱟ, ᱠᱟᱹᱴᱤᱡ ᱠᱚᱥᱴᱞᱤ ᱜᱮᱭᱟ᱾ ᱚᱱᱟᱛᱮ ᱟᱹᱰᱤ ᱦᱚᱲ ᱜᱮ ᱦᱳᱯ ᱠᱚ ᱟᱲᱟᱜ ᱜᱤᱰᱤᱭᱟ ᱡᱮ ᱱᱩᱱᱟᱹᱜ ᱠᱟᱹᱣᱰᱤ ᱚᱠᱟ ᱨᱮᱞᱮ ᱧᱟᱢᱟ᱾ ᱜᱟᱛᱮ ᱠᱚ, ᱟᱯᱮ ᱠᱤᱯᱮ ᱵᱟᱲᱟᱭᱟ ᱠᱮᱱᱥᱟᱨ ᱴᱨᱤᱴᱢᱮᱱᱴ ᱞᱟᱹᱜᱤᱫ ᱜᱚᱵᱷᱚᱨᱱᱢᱮᱱᱴ ᱯᱟᱦᱴᱟ ᱥᱮᱫ ᱠᱷᱚᱱ ᱠᱟᱹᱣᱰᱤ ᱜᱚᱲᱚ ᱧᱟᱢᱚᱜᱼᱟ? ᱥᱟᱶᱛᱮ ᱟᱭᱢᱟ NGO ᱢᱮᱱᱟᱜ ᱠᱚᱣᱟ, ᱩᱱᱠᱩ ᱴᱷᱮᱱ ᱠᱷᱚᱱᱟᱜ ᱦᱚᱸ ᱯᱷᱤᱱᱮᱱᱥᱤᱭᱟᱞ ᱦᱮᱞᱯ ᱧᱟᱢᱚᱜᱼᱟ᱾ ᱵᱷᱮᱞᱳᱨ ᱨᱮ ᱡᱟᱦᱟᱸᱭ ᱰᱚᱠᱴᱚᱨ ᱴᱷᱮᱱ ᱴᱨᱤᱴᱢᱮᱱᱴ ᱦᱚᱪᱚᱜᱼᱟ, ᱩᱱᱤᱜᱮ ᱯᱷᱟᱱᱰ ᱨᱮᱱᱟᱜ ᱮ ᱵᱮᱵᱚᱥᱛᱷᱟ ᱟᱢᱟ᱾ ᱟᱯᱮᱭᱟᱜ ᱠᱟᱹᱢᱤ ᱫᱚ ᱦᱩᱭᱩᱜ ᱠᱟᱱᱟ ᱰᱚᱠᱴᱚᱨ ᱥᱟᱶ ᱵᱷᱟᱜᱮ ᱞᱮᱠᱟ ᱨᱚᱯᱚᱲ ᱦᱩᱭᱩᱜ ᱛᱟᱯᱮᱭᱟ᱾ ᱚᱠᱟ ᱥᱴᱮᱡᱽ ᱨᱮ ᱰᱤᱴᱮᱠᱴ ᱠᱟᱱ ᱛᱟᱢᱟ, ᱚᱱᱟ ᱮᱠᱚᱨᱰᱤᱝ ᱜᱮ ᱠᱟᱹᱣᱰᱤ ᱜᱚᱲᱚ ᱠᱚ ᱮᱢᱟᱢᱟ᱾ ᱤᱱᱰᱤᱭᱟᱱ ᱠᱮᱱᱥᱟᱨ ᱥᱳᱥᱟᱭᱴᱤ ᱢᱩᱢᱵᱟᱭ, ᱱᱩᱠᱩ ᱴᱷᱮᱱ ᱠᱷᱚᱱ ᱦᱚᱸ ᱟᱹᱰᱤ ᱤᱡᱤᱞᱤ ᱯᱷᱟᱱᱰ ᱧᱟᱢᱚᱜᱼᱟ, ᱡᱩᱫᱤ ᱵᱷᱮᱞᱳᱨ ᱨᱮᱱ ᱨᱮᱰᱤᱭᱮᱥᱚᱱ ᱰᱤᱯᱟᱨᱴᱢᱮᱱᱴ ᱨᱮᱱ ᱰᱚᱠᱴᱚᱨ ᱮ ᱨᱮᱠᱚᱢᱮᱱᱰᱟᱭ᱾ ᱵᱟᱨᱭᱟ ᱯᱨᱚᱥᱮᱥ ᱫᱚ ᱦᱩᱭᱩᱜ ᱠᱟᱱᱟ Chief Minister Relief Fund and Prime Minister Fund᱾ ᱤᱭᱟᱨᱞᱤ ᱢᱤᱫ ᱫᱷᱟᱣ ᱠᱟᱛᱮ ᱠᱟᱹᱣᱰᱤ ᱜᱚᱲᱚ ᱧᱟᱢᱚᱜᱼᱟ᱾ ᱚᱱᱟ ᱞᱟᱹᱜᱤᱫ ᱟᱯᱮᱨᱮᱱ MLA and MP ᱴᱷᱮᱱ ᱥᱮᱱ ᱠᱟᱛᱮ ᱮᱯᱞᱤᱠᱮᱥᱚᱱ ᱠᱚᱨᱟᱣ ᱦᱩᱭᱩᱜ ᱛᱟᱯᱮᱭᱟ᱾ ᱱᱚᱣᱟ ᱠᱤᱱ ᱵᱟᱨᱮᱛᱮ ᱟᱨᱦᱚᱸ ᱡᱩᱫᱤ ᱰᱤᱴᱮᱞᱥ ᱛᱮ ᱵᱟᱲᱟᱭ ᱥᱟᱱᱟᱭᱮᱫ ᱯᱮᱭᱟ, ᱠᱚᱢᱮᱱᱴ ᱨᱮ ᱢᱮᱱᱥᱮᱱ ᱯᱮ᱾ ᱱᱮᱠᱥᱴ ᱴᱟᱭᱤᱢ ᱰᱮᱰᱤᱠᱮᱴᱮᱰ ᱵᱷᱤᱰᱤᱭᱳᱧ ᱟᱹᱜᱩᱭᱟ ᱚᱱᱟ ᱵᱟᱨᱮ ᱛᱮᱜᱮ᱾ ᱵᱷᱮᱞᱳᱨ ᱨᱮ ᱟᱵᱚ ᱠᱳᱞᱠᱟᱛᱟ, ᱨᱟᱸᱪᱤ ᱠᱷᱚᱱ ᱫᱚ 100 ᱴᱟᱭᱤᱢ ᱵᱷᱟᱜᱮ ᱮᱱᱰ ᱡᱮᱱᱩᱭᱤᱱ ᱴᱨᱤᱴᱢᱮᱱᱴ ᱧᱟᱢᱚᱜᱼᱟ᱾ ᱡᱷᱚᱛᱚ ᱠᱷᱚᱱ ᱱᱟᱯᱟᱭ ᱠᱟᱛᱷᱟ ᱫᱚ ᱦᱩᱭᱩᱜ ᱠᱟᱱᱟ, ᱵᱷᱮᱞᱳᱨ ᱠᱚᱨᱮ ᱫᱚ ᱟᱵᱚ ᱥᱮᱫ ᱞᱮᱠᱟ ᱫᱟᱞᱟᱞ ᱵᱟᱹᱱᱩᱜ ᱠᱚᱣᱟ᱾ ᱰᱚᱠᱴᱚᱨ ᱠᱚᱣᱟᱜ ᱵᱤᱦᱮᱵᱤᱭᱟᱨ ᱦᱚᱸ ᱟᱹᱰᱤ ᱵᱷᱟᱜᱮ ᱜᱮᱭᱟ᱾ ᱛᱤᱱ ᱵᱟᱨᱮᱢ ᱠᱩᱞᱤᱭᱮᱭᱟ, ᱩᱱ ᱵᱟᱨ ᱜᱮ ᱢᱮᱛᱟᱢᱟᱭ, ᱵᱟᱝ ᱠᱚ ᱨᱟᱹᱜᱤ ᱟᱹᱲᱤᱥᱚᱜᱼᱟ᱾ ᱟᱨ ᱟᱵᱚ ᱥᱮᱫ ᱠᱷᱚᱱ ᱟᱹᱰᱤ ᱠᱚᱢ ᱴᱟᱠᱟ ᱛᱮᱜᱮ ᱴᱨᱤᱴᱢᱮᱱᱴ ᱦᱩᱭᱩᱜᱼᱟ᱾ ᱨᱤᱯᱳᱨᱴ ᱠᱚᱦᱚᱸ 100% ᱡᱮᱱᱩᱭᱤᱱ ᱮᱱᱰ ᱚᱛᱷᱮᱱᱴᱤᱠ ᱜᱮᱭᱟ᱾ ᱢᱮᱫ ᱡᱟᱹᱯᱤᱫ ᱠᱟᱛᱮᱢ ᱯᱟᱹᱛᱭᱟᱹᱣ ᱫᱟᱲᱮᱭᱟᱜᱼᱟ᱾ ᱛᱟᱦᱮᱸ ᱡᱚᱢ ᱧᱩ ᱨᱮᱱᱟᱜ ᱠᱟᱹᱴᱤᱡ ᱠᱷᱚᱨᱪᱟ ᱡᱟᱹᱥᱛᱤ ᱜᱮᱭᱟ, ᱵᱟᱝᱠᱷᱟᱱ ᱫᱚ ᱴᱨᱤᱴᱢᱮᱱᱴ ᱛᱮᱫᱚ ᱩᱱᱟᱹᱜ ᱠᱷᱚᱨᱪᱟ ᱫᱚ ᱵᱟᱝ ᱯᱟᱲᱟᱜᱼᱟ᱾ ᱛᱤᱱ ᱫᱤᱱ ᱴᱨᱤᱴᱢᱮᱱᱴ ᱪᱟᱞᱟᱜ ᱛᱟᱢᱟ, ᱩᱱ ᱫᱤᱱ ᱜᱮ ᱯᱮᱥᱮᱱᱴ ᱞᱟᱹᱜᱤᱫ ᱵᱨᱮᱠᱯᱷᱟᱥᱴ, ᱞᱟᱧᱪ ᱮᱱᱰ ᱰᱤᱱᱟᱨ ᱯᱷᱨᱤ ᱛᱮᱠᱚ ᱮᱢᱚᱜᱼᱟ ᱠᱮᱱᱴᱤᱱ ᱨᱮ᱾ ᱱᱚᱣᱟ ᱞᱟᱹᱜᱤᱫ ᱦᱚᱸ ᱟᱢ ᱡᱟᱦᱟᱸᱭ ᱰᱚᱠᱴᱚᱨᱮ ᱧᱮᱞᱮᱫ ᱢᱮᱭᱟ ᱥᱮ ᱚᱠᱚᱭ ᱰᱚᱠᱴᱚᱨ ᱟᱢᱮ ᱪᱤᱠᱤᱛᱥᱟᱭᱮᱫ ᱢᱮᱭᱟ, ᱩᱱᱤ ᱥᱟᱞᱟᱜ ᱟᱢ ᱨᱚᱯᱚᱲ ᱦᱩᱭᱩᱜ ᱛᱟᱢᱟ᱾ ᱩᱱᱤ ᱟᱫᱚ ᱥᱳᱥᱟᱞ ᱣᱟᱨᱠᱟᱨ ᱴᱷᱮᱱᱮ ᱠᱩᱞ ᱢᱮᱭᱟ, ᱚᱸᱰᱮ ᱪᱟᱞᱟᱣ ᱠᱟᱛᱮ ᱴᱳᱠᱮᱱ ᱦᱟᱛᱟᱣ ᱦᱩᱭᱩᱜ ᱛᱟᱢᱟ᱾ ᱚᱱᱟ ᱴᱳᱠᱮᱱ ᱟᱢ ᱠᱮᱱᱴᱤᱱ ᱨᱮ ᱪᱟᱞᱟᱣ ᱠᱟᱛᱮᱢ ᱩᱫᱩᱜ ᱞᱮᱠᱷᱟᱱ ᱜᱮ ᱯᱷᱨᱤ ᱛᱮᱜᱮ ᱡᱚᱢᱟᱜ ᱠᱚ ᱮᱢᱟᱢᱟ᱾ ᱟᱨᱚ ᱡᱷᱚᱛᱚ ᱠᱷᱚᱱ ᱤᱱᱴᱟᱨᱮᱥᱴᱤᱝ ᱠᱟᱛᱷᱟ ᱫᱚ ᱦᱩᱭᱩᱜ ᱠᱟᱱᱟ, ᱯᱮᱥᱮᱱᱴ ᱥᱟᱶᱛᱮ ᱟᱨ ᱢᱤᱫ ᱦᱚᱲ ᱴᱨᱮᱱ ᱛᱮ AC compartment ᱨᱮ 50% ᱰᱤᱥᱠᱟᱣᱩᱱᱴ ᱛᱮᱜᱮ ᱠᱚᱱᱯᱷᱟᱨᱢ ᱴᱤᱠᱤᱴ ᱧᱟᱢᱚᱜᱼᱟ᱾ ᱚᱱᱟ ᱞᱟᱹᱜᱤᱫ ᱢᱤᱫᱴᱟᱝ ᱠᱚᱱᱥᱮᱥᱚᱱ ᱯᱷᱚᱨᱢ ᱰᱤᱯᱟᱨᱴᱢᱮᱱᱴ ᱠᱷᱚᱱ ᱦᱟᱛᱟᱣ ᱦᱩᱭᱩᱜ ᱛᱟᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱱᱚᱣᱟ ᱵᱷᱤᱰᱤᱭᱳ ᱥᱟᱱᱟᱢ ᱦᱚᱲ ᱠᱚᱴᱷᱮᱱ ᱥᱮᱭᱟᱨ ᱠᱟᱛᱮ ᱡᱤᱣᱤ ᱵᱟᱧᱪᱟᱣ ᱛᱟᱠᱚ ᱯᱮ᱾ ᱟᱨ ᱱᱚᱣᱟ ᱫᱚ ᱵᱩᱡᱽ ᱛᱟᱵᱚᱱ ᱯᱮ, ᱵᱷᱮᱞᱳᱨ ᱨᱮ ᱴᱨᱤᱴᱢᱮᱱᱴ ᱫᱚ ᱵᱤᱥᱟᱞ ᱢᱟᱨᱟᱝ ᱨᱚᱠᱮᱴ ᱥᱟᱭᱮᱱᱥ ᱫᱚ ᱵᱟᱝ ᱠᱟᱱᱟ, ᱟᱯᱮ ᱦᱚᱸᱯᱮ ᱫᱟᱲᱮᱭᱟᱜ ᱜᱮᱭᱟ᱾